ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟᱹᱧ ᱤᱧᱟᱹᱜ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱟᱥᱚᱜ ᱠᱟᱹᱱᱟᱹᱧ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱱᱟᱯᱟᱭ ᱨᱮᱜᱮ ᱢᱮᱱᱟᱜ ᱟᱠᱟᱫᱤᱧᱟ, ᱥᱟᱶᱛᱮ ᱟᱞᱮ ᱚᱲᱟᱜ ᱦᱚᱲ ᱱᱟᱯᱟᱭ ᱨᱮᱜᱮ ᱢᱮᱱᱟᱜ ᱟᱠᱟᱫ ᱠᱚᱣᱟ᱾ ᱟᱨ ᱜᱟᱛᱮ ᱠᱚ, ᱧᱮᱞ ᱫᱟᱲᱮᱭᱟᱹᱧ ᱠᱟᱱᱟ ᱯᱮ, ᱱᱚᱜᱼᱚᱭ ᱟᱹᱱᱤᱡ ᱱᱚᱣᱟ ᱠᱚᱰᱷᱟ ᱨᱮᱫᱚ ᱠᱷᱚᱛ ᱦᱟᱥᱟᱧ ᱫᱚᱦᱚ ᱟᱠᱟᱫᱼᱟ, ᱟᱹᱜᱩ ᱟᱠᱟᱫᱟᱹᱧ᱾ ᱟᱨ ᱱᱚᱰᱮ ᱛᱮᱦᱮᱧ ᱦᱚᱸ ᱵᱟᱲᱜᱮ ᱠᱟᱹᱢᱤ ᱜᱮ ᱪᱷᱩᱴᱟᱹᱣ ᱦᱩᱭ ᱟᱠᱟᱱᱟ᱾ ᱛᱮᱦᱮᱧ ᱦᱚᱸ ᱵᱤᱞᱟᱹᱛᱤ ᱫᱟᱨᱮ ᱜᱤᱧ ᱨᱚᱦᱚᱭᱮᱫᱼᱟ ᱟᱨ ᱵᱚᱥᱛᱟ ᱵᱷᱤᱛᱨᱤ ᱨᱮ ᱛᱮᱦᱮᱧ ᱫᱩᱧ ᱪᱟᱥᱮᱜᱼᱟ᱾ ᱧᱮᱞ ᱛᱟᱵᱚᱱ ᱯᱮ ᱪᱮᱫ ᱞᱮᱠᱟᱧ ᱪᱟᱥ ᱟᱠᱟᱫᱼᱟ, ᱦᱳᱭ ᱪᱮ᱾ ᱟᱹᱜᱩ ᱠᱟᱜᱼᱟ, ᱱᱚᱣᱟ ᱠᱷᱚᱛ ᱦᱟᱥᱟ ᱜᱮ ᱱᱟᱦᱟᱜ ᱢᱮᱥᱟ ᱦᱟᱛᱮ ᱱᱟᱦᱟᱜ ᱟᱫᱚ ᱯᱚᱦᱟ ᱱᱟᱦᱟᱜ ᱱᱚᱰᱮ ᱨᱚᱦᱚᱭ ᱦᱩᱭᱩᱜᱼᱟ᱾ ᱧᱮᱞ ᱞᱟᱹᱜᱤᱫ ᱱᱤᱛᱚᱜ ᱫᱚ ᱦᱩᱭ ᱠᱮᱜᱼᱟᱹᱧ, ᱨᱚᱦᱚᱭ ᱠᱚᱧ ᱦᱩᱭ ᱠᱮᱜᱼᱟ ᱟᱨ ᱫᱟᱜ ᱵᱟᱹᱧ ᱫᱩᱞ ᱟᱠᱟᱣᱟᱜᱼᱟ᱾ ᱱᱚᱜᱼᱚ ᱱᱚᱝᱠᱟ ᱧᱮᱞᱚᱜ ᱠᱟᱱᱟ, ᱦᱳᱭ ᱪᱮ᱾ ᱱᱤᱛᱚᱜ ᱫᱚ ᱫᱟᱠᱟ ᱠᱚ ᱨᱮᱸᱜᱮᱡ ᱠᱤᱫᱤᱧᱟ, ᱵᱟᱹᱧ ᱛᱩᱯᱩ ᱟᱠᱟᱱᱟ ᱟᱨ ᱱᱤᱛᱚᱜ ᱫᱚ ᱤᱧ ᱛᱩᱯᱩᱱ ᱛᱟᱵᱚᱱᱟ᱾ ᱟᱨ ᱛᱩᱯᱩ ᱦᱮᱡ ᱠᱟᱛᱮᱫ ᱟᱨ ᱫᱚᱦᱲᱟ ᱱᱟᱦᱟᱜ ᱧᱟᱯᱟᱢ ᱦᱩᱭᱩᱜᱼᱟ, ᱦᱮᱸ ᱪᱮ? ᱢᱟ ᱛᱚᱵᱮ᱾ ᱦᱟᱭ ᱜᱟᱛᱮ ᱠᱚ, ᱟᱨ ᱫᱚᱦᱲᱟ ᱤᱧᱟᱹᱜ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱫᱚ ᱫᱟᱠᱟ ᱡᱚᱢ ᱦᱩᱭ ᱩᱴᱷᱟᱹᱣ ᱮᱱᱟᱹᱧ᱾ ᱟᱨ ᱵᱟᱲᱜᱮ ᱨᱮ ᱡᱟᱦᱟᱸ ᱡᱟᱹᱛᱠᱤ ᱠᱟᱹᱢᱤ ᱱᱟᱦᱟᱜ ᱤᱧ ᱠᱟᱹᱢᱤ ᱠᱟᱜᱼᱟ ᱟᱨ ᱡᱚ ᱚᱫᱷᱩᱨᱟ ᱢᱮᱱᱟᱜ ᱛᱤᱧᱟᱹ, ᱚᱱᱟ ᱠᱟᱹᱢᱤ ᱱᱟᱦᱟᱜ ᱱᱤᱛᱚᱜ ᱤᱧ ᱯᱩᱨᱟᱹᱣ ᱠᱟᱜᱼᱟ᱾ ᱟᱨ ᱱᱚᱛᱮ ᱢᱟ ᱥᱚᱠᱛᱚ ᱨᱟᱵᱟᱝ ᱠᱟᱱᱟ ᱟᱨ ᱟᱹᱰᱤ ᱠᱚᱥᱴᱚ ᱛᱮ ᱛᱩᱯᱩᱭᱮᱱᱟᱹᱧ᱾ ᱵᱷᱟᱹᱵᱤᱭᱮᱫ ᱛᱟᱦᱮᱸᱫ ᱤᱧ ᱛᱩᱯᱩᱱᱟᱹᱧ ᱥᱮ ᱵᱟᱹᱧ ᱛᱩᱯᱩᱱᱟ, ᱟᱨᱤᱧ ᱢᱮᱱᱮᱫᱼᱟ ᱡᱩᱫᱤ ᱵᱟᱹᱧ ᱛᱩᱯᱩᱱᱟ ᱢᱮᱱᱠᱷᱟᱱ ᱫᱚ ᱫᱷᱤᱱᱟᱹᱝ ᱧᱤᱫᱟᱹ ᱱᱟᱦᱟᱜ ᱨᱟᱵᱟᱝ ᱤᱧᱟ, ᱚᱱᱟ ᱠᱷᱟᱹᱛᱤᱨ ᱛᱮᱫᱚᱧ ᱛᱩᱯᱩᱭᱮᱱ ᱜᱮᱭᱟ᱾ ᱚᱱᱠᱟᱜᱮ ᱫᱷᱩᱲᱤ ᱞᱩᱥᱩ ᱯᱩᱸᱰᱩ ᱠᱟᱹᱢᱤ ᱛᱟᱦᱮᱸ ᱠᱚᱜ ᱠᱷᱟᱱ ᱢᱟ ᱞᱮᱴ ᱨᱮᱜᱮ ᱛᱩᱯᱩ ᱥᱟᱱᱟ ᱥᱮ, ᱚᱱᱟ ᱠᱷᱟᱹᱛᱤᱨ ᱛᱮᱜᱮ ᱟᱫᱚ ᱩᱱᱟᱹᱜ ᱟᱬᱜᱟᱛ ᱨᱮᱫᱚ ᱵᱟᱹᱧ ᱛᱩᱯᱩ ᱞᱮᱱᱟ᱾ ᱟᱨ ᱪᱚᱞᱚ ᱵᱚᱱ ᱛᱚᱵᱮ ᱱᱤᱛᱚᱜ ᱫᱚ ᱵᱟᱲᱜᱮ ᱥᱮᱱ ᱜᱮᱵᱚᱱ ᱥᱮᱱᱚᱜᱼᱟ᱾ ᱮᱱᱟᱝᱟᱜ ᱚᱫᱷᱩᱨᱟ ᱠᱟᱹᱢᱤ ᱠᱟᱹᱴᱤᱡ ᱱᱤᱛᱚᱜ ᱵᱚᱱ ᱯᱩᱨᱟᱹᱣ ᱠᱟᱜᱼᱟ, ᱦᱳᱭ ᱪᱮ᱾ ᱫᱟᱜ ᱠᱚᱵᱚᱱ ᱫᱩᱞᱟᱜᱼᱟ ᱟᱨ ᱠᱟᱹᱴᱤᱡ ᱪᱮᱫ ᱞᱮᱠᱟᱧ ᱠᱟᱹᱢᱤ ᱠᱟᱜᱼᱟ ᱚᱱᱟ ᱠᱚ ᱠᱟᱹᱴᱤᱡ ᱤᱧ ᱩᱫᱩᱜ ᱥᱟᱸᱜᱮᱭᱟᱯᱮᱭᱟ, ᱧᱮᱞ ᱛᱟᱵᱚᱱ ᱯᱮ᱾ ᱟᱨ ᱟᱹᱰᱤ ᱱᱟᱣᱟ ᱱᱟᱣᱟ ᱟᱭᱰᱤᱭᱟ ᱠᱚᱛᱮᱧ ᱪᱟᱥ ᱵᱟᱲᱟᱭᱮᱫᱼᱟ ᱜᱟᱛᱮ ᱠᱚ᱾ ᱟᱨ ᱫᱮᱠᱷᱟ ᱡᱟᱣ ᱥᱟᱠᱥᱮᱥᱚᱜ ᱠᱟᱹᱱᱟᱹᱧ ᱥᱮ ᱵᱟᱹᱧ ᱥᱟᱠᱥᱮᱥᱚᱜ ᱠᱟᱱᱟ, ᱚᱱᱟᱜᱮ ᱵᱟᱹᱠᱤ ᱛᱟᱦᱮᱸᱭᱮᱱᱟ᱾ ᱟᱨ ᱪᱚᱞᱚ ᱵᱚᱱ ᱛᱚᱵᱮ ᱱᱤᱛᱚᱜ ᱫᱚᱵᱚᱱ ᱪᱟᱞᱟᱜ ᱟᱵᱚᱱ ᱵᱟᱲᱜᱮ ᱥᱮᱱ ᱜᱮ᱾ ᱪᱚᱞᱚ ᱪᱟᱞᱟᱣᱮᱜᱼᱟ᱾ ᱩᱱᱠᱤᱱ ᱠᱤᱱ ᱦᱤᱡᱩᱜ ᱠᱟᱱᱟ, ᱟᱹᱠᱤᱱ ᱫᱚ ᱱᱚᱜᱼᱚ ᱱᱚᱰᱮ ᱠᱟᱹᱢᱤ ᱠᱤᱱ ᱪᱷᱩᱴᱟᱹᱣ ᱟᱠᱟᱱᱟ, ᱵᱟᱹᱞᱤ ᱠᱤᱱ ᱪᱟᱞᱟᱣᱮᱜᱼᱟ᱾ ᱚᱸᱰᱮ ᱥᱤᱲᱤ ᱫᱷᱟᱯᱚᱜ ᱟᱨ ᱢᱤᱫ ᱛᱤᱱᱟᱹᱜ ᱞᱮᱭᱟᱨ ᱭᱳ ᱵᱟᱹᱵᱤᱱ ᱡᱩᱲᱟᱹᱭ ᱠᱟᱜᱼᱟ? ᱦᱮᱸ? ᱱᱚ? ᱚ ᱦᱚᱸ᱾ ᱩᱱᱠᱤᱱ ᱠᱤᱱ ᱪᱟᱞᱟᱣᱮᱜᱼᱟ ᱱᱚᱜᱼᱚ ᱱᱚᱝᱠᱟ᱾ ᱢᱟᱱᱮ ᱞᱩᱵᱩᱭᱟᱜ ᱫᱚ ᱱᱚᱰᱮ ᱧᱩᱨ ᱦᱚᱨᱟᱜ ᱠᱟᱱᱟ ᱟᱨ ᱜᱩᱰᱤ ᱠᱚᱫᱚ ᱱᱟᱦᱟᱜ ᱱᱟᱛᱮ᱾ ᱟᱨ ᱱᱤᱱᱟᱹᱜ ᱠᱤᱱ ᱪᱟᱞᱟ ᱡᱟᱣᱨᱟ ᱟᱠᱟᱫ ᱠᱤᱱ ᱱᱟᱦᱟᱜ᱾ ᱟᱨ ᱤᱧᱟᱹᱜ ᱠᱟᱹᱢᱤ ᱢᱟ ᱵᱟᱲᱜᱮ ᱠᱟᱹᱢᱤ᱾ ᱪᱚᱞᱚ ᱵᱚᱱ ᱛᱚᱵᱮ, ᱵᱟᱲᱜᱮ ᱜᱮᱵᱚᱱ ᱪᱟᱞᱟᱜᱼᱟ, ᱦᱳᱭ ᱪᱮ᱾ ᱜᱟᱛᱮ ᱠᱚ, ᱫᱩᱞ ᱦᱩᱭ ᱠᱮᱜᱼᱟᱹᱧ ᱱᱤᱛᱚᱜ ᱫᱚ ᱫᱟᱜ ᱫᱚ ᱱᱚᱜᱼᱚᱭ ᱱᱤᱡ ᱵᱟᱹᱞᱴᱤ ᱠᱚᱛᱤᱧ᱾ ᱟᱨ ᱦᱟᱱ ᱦᱟᱱᱛᱮ ᱨᱮ ᱠᱚᱰᱷᱟ ᱠᱚ, ᱡᱚᱱᱚᱜ ᱠᱚ, ᱠᱩᱰᱤ ᱠᱚᱛᱤᱧ ᱢᱮᱱᱟᱜ ᱟᱹᱱᱤᱡ᱾ ᱟᱨ ᱱᱚᱜᱼᱚᱭ ᱱᱤᱡ ᱟᱠᱟ ᱵᱚᱴᱚᱞ ᱨᱮ ᱵᱤᱞᱟᱹᱛᱤ ᱪᱟᱥ ᱛᱟᱵᱚᱱ ᱧᱮᱞ ᱯᱮ᱾ ᱱᱚᱣᱟ ᱦᱚᱸ ᱫᱟᱜ ᱤᱧ ᱫᱩᱞ ᱦᱩᱭ ᱟᱫᱟ᱾ ᱫᱟᱜ ᱪᱮᱫ ᱞᱮᱠᱟ ᱡᱚᱨᱚᱜ ᱠᱟᱱᱟ ᱱᱤᱛᱚᱜ᱾ ᱱᱚᱜᱼᱚᱭ ᱱᱤᱡ ᱫᱟᱜ ᱫᱩᱞ ᱦᱩᱭ ᱠᱮᱜᱼᱟᱹᱧ ᱟᱨ ᱫᱟᱜ ᱦᱤᱸᱡᱨᱟᱹᱜ ᱠᱟᱱᱟ᱾ ᱧᱮᱞ ᱫᱟᱲᱮᱭᱟᱜ ᱠᱟᱱᱟ ᱯᱮ᱾ ᱟᱨ ᱮᱱᱟᱝᱟᱜ ᱫᱮᱠᱷᱟᱣ ᱟᱯᱮ ᱠᱟᱹᱱᱟᱹᱧ ᱦᱟᱯᱮ ᱪᱮᱫ ᱞᱮᱠᱟ᱾ ᱱᱚᱜᱼᱚᱭ ᱱᱤᱡ, ᱱᱚᱜᱼᱚ ᱱᱟ ᱫᱚ ᱦᱟᱸᱜ ᱟᱹᱰᱤ ᱢᱟᱨᱟᱝ ᱫᱟᱨᱮ ᱜᱮ, ᱱᱚᱣᱟ ᱫᱚ ᱢᱟᱨᱟᱝ ᱠᱟᱛᱮᱫ ᱜᱮ ᱱᱚᱣᱟ ᱫᱟᱨᱮ ᱫᱚᱞᱤᱧ ᱩᱪᱟᱹᱲ ᱟᱹᱜᱩ ᱟᱠᱟᱫᱼᱟ᱾ ᱵᱟᱨ ᱛᱷᱚᱨ ᱞᱮ ᱡᱚᱢ ᱠᱮᱜᱼᱟ ᱵᱮᱸᱜᱟᱲ, ᱟᱨᱦᱚᱸ ᱚᱱᱮ ᱡᱚ ᱟᱠᱟᱱ ᱜᱮᱭᱟ᱾ ᱟᱨ ᱱᱚᱜᱼᱚᱭ ᱱᱤᱡ ᱵᱮᱸᱜᱟᱲ ᱯᱚᱦᱟ ᱚᱱᱮ ᱱᱚᱜᱼᱚᱭ᱾ ᱟᱨ ᱵᱚᱭᱦᱟ, ᱟᱹᱰᱤ ᱫᱩᱠ ᱨᱮᱱᱟᱜ ᱠᱟᱛᱷᱟ, ᱮᱱᱟᱝ ᱢᱟ ᱵᱟᱹᱧ ᱫᱷᱚᱨᱟ ᱞᱟᱜᱼᱟ, ᱱᱚᱰᱮ ᱫᱚ ᱯᱚᱥᱟᱜ ᱟᱠᱟᱱᱟ᱾ ᱱᱚᱰᱮ ᱯᱚᱥᱟᱜ ᱟᱠᱟᱱᱟ, ᱚᱱᱮ ᱧᱮᱞ ᱫᱟᱲᱮᱭᱟᱜ ᱠᱟᱱᱟ ᱯᱮ, ᱵᱟᱵᱮᱨ ᱛᱤᱧ ᱛᱚᱞ ᱟᱠᱟᱫᱼᱟ ᱠᱟᱛᱷᱟᱱ, ᱠᱚᱯᱲᱟ ᱟᱨ ᱵᱟᱵᱮᱨ ᱛᱤᱧ ᱛᱚᱞ ᱥᱚᱡᱷᱮ ᱟᱠᱟᱫᱼᱟ᱾ ᱱᱤᱛᱚᱜ ᱢᱟ ᱨᱤᱛᱟᱹ ᱜᱮ ᱧᱮᱞᱚᱜ ᱠᱟᱱᱟ, ᱟᱹᱰᱤ ᱪᱚᱨᱚᱠ ᱱᱟᱦᱟᱜ ᱦᱤᱞᱟᱹᱣ ᱵᱟᱲᱟᱜ ᱠᱟᱱᱟ ᱦᱚᱭ ᱦᱤᱸᱥᱤᱫ ᱛᱮ᱾ ᱚᱦᱚ, ᱟᱫᱚ ᱜᱟᱯᱟ ᱢᱮᱭᱟᱝ ᱜᱮ ᱪᱮᱫ ᱞᱮᱠᱟ ᱵᱟᱧᱪᱟᱣ ᱨᱩᱣᱟᱹᱲᱚᱜ ᱠᱟᱱᱟ ᱥᱮ ᱵᱟᱝᱟ, ᱢᱟᱱᱮ ᱡᱚᱭᱮᱱᱴᱚᱜ ᱠᱟᱱᱟ ᱥᱮ ᱱᱟᱦᱟᱜ ᱵᱟᱝᱟ᱾ ᱱᱚᱜᱼᱚ ᱱᱚᱝᱠᱟ ᱟᱭᱰᱤᱭᱟ ᱛᱤᱧ ᱪᱟᱥ ᱟᱠᱟᱫᱼᱟ᱾ ᱟᱨ ᱱᱚᱛᱮ ᱢᱟ ᱵᱟᱹᱪᱩᱜ ᱟᱹᱱᱤᱡ ᱚᱱᱠᱟ, ᱢᱟᱱᱮ ᱪᱮᱫ ᱵᱟᱹᱞᱤ ᱦᱟᱥᱟ ᱢᱟ ᱵᱟᱹᱪᱩᱜ ᱟᱹᱱᱤᱡ ᱥᱮ, ᱮᱠᱷᱮᱱ ᱢᱟᱹᱴᱭᱟᱹᱲ ᱦᱟᱥᱟ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱢᱟᱹᱴᱭᱟᱹᱲ ᱦᱟᱥᱟ ᱪᱮᱫ ᱞᱮᱠᱟ ᱢᱟᱨᱟᱝ ᱢᱟᱨᱟᱝ ᱯᱚᱥᱟᱜ ᱠᱚᱜ ᱠᱟᱱᱟ᱾ ᱱᱚᱜᱼᱚᱭ ᱱᱤᱡ, ᱱᱚᱜᱼᱚ ᱱᱚᱝᱠᱟᱱ ᱦᱟᱥᱟ ᱛᱟᱞᱮ᱾ ᱟᱫᱚ ᱚᱱᱟ ᱦᱟᱥᱟ ᱜᱮ ᱠᱚᱴᱮᱡ ᱜᱩᱸᱰᱟᱹ ᱠᱮᱜ ᱟᱹᱧ, ᱠᱚᱴᱮᱡ ᱜᱩᱸᱰᱟᱹ ᱠᱟᱛᱮᱫ ᱱᱚᱜᱼᱚ ᱱᱟ ᱵᱚᱥᱛᱟ ᱨᱮ ᱥᱟᱢᱵᱟᱣ ᱠᱮᱫ ᱛᱤᱧ᱾ ᱟᱫᱚ ᱪᱟᱥ ᱠᱮᱜ ᱟᱹᱧ ᱦᱟᱸᱜ, ᱦᱟᱯᱮ ᱪᱮᱫ ᱞᱮᱠᱟ ᱜᱟᱱᱚᱜ ᱠᱟᱱᱟ ᱥᱮ ᱵᱟᱭ ᱜᱟᱱᱚᱜ ᱠᱟᱱᱟ᱾ ᱟᱨ ᱱᱤᱛᱚᱜ ᱢᱟ ᱵᱟᱲᱜᱮ ᱨᱮᱱᱟᱜ ᱠᱟᱹᱢᱤ ᱢᱟᱵᱚᱱ ᱪᱟᱵᱟ ᱠᱮᱜᱼᱟ, ᱡᱮᱛᱮᱧ ᱫᱮᱠᱷᱟᱣᱟᱫ ᱯᱮᱭᱟ, ᱟᱯᱮ ᱦᱚᱸᱯᱮ ᱧᱮᱞ ᱠᱮᱜᱼᱟ, ᱤᱧᱟᱹᱜ ᱠᱟᱹᱢᱤ ᱦᱚᱸ ᱪᱟᱵᱟᱭᱮᱱᱟ᱾ ᱟᱫᱚ ᱱᱤᱛᱚᱜ ᱫᱚ ᱛᱚᱵᱮ ᱪᱚᱞᱚ ᱦᱟᱱᱮ ᱠᱩᱞᱦᱤ ᱥᱮᱱ ᱵᱚᱱ ᱥᱮᱱ ᱞᱮᱱ ᱜᱮ᱾ ᱦᱳᱭ ᱪᱮ? ᱚᱠᱚᱭ ᱠᱟᱱᱟᱭ? ᱵᱮᱴᱟ ᱛᱟᱢ? ᱵᱮᱴᱟ ᱛᱟᱢ ᱪᱤᱠᱟᱹᱭᱮᱱᱟᱭ? ᱨᱟᱹᱯᱩᱫ ᱮᱱᱟᱭ? ᱮ ᱵᱟᱭᱥᱚ, ᱚᱱᱠᱟᱱ ᱫᱷᱩᱛᱤ ᱛᱮᱢ ᱫᱷᱩᱛᱤ ᱠᱟᱫᱮᱭᱟ? ᱮ ᱵᱟᱵᱟ ᱨᱮ᱾ ᱛᱤᱠᱤᱱ ᱥᱟᱞᱟᱜ ᱜᱟᱛᱮ ᱦᱟᱛᱟᱣ ᱢᱮ, ᱥᱟᱨᱴ ᱠᱚ ᱦᱚᱨᱚᱜ ᱢᱮ, ᱫᱩ ᱚᱱᱟ ᱚᱲᱮᱡ ᱯᱮᱱᱴ ᱦᱚᱨᱚᱜ ᱦᱟᱛᱟᱣ ᱢᱮ᱾ ᱦᱟᱭ ᱞᱟᱹᱭ ᱧᱚᱜ ᱢᱮ, ᱚᱱᱠᱟ ᱫᱚ ᱵᱟᱝᱟ, ᱱᱚᱰᱮ ᱠᱚ ᱧᱮᱞᱮᱫ ᱢᱮᱭᱟ᱾ ᱟᱹᱰᱤ ᱠᱚᱲᱟ ᱵᱤᱱ ᱢᱮᱪᱤᱝ ᱟᱠᱟᱫ ᱫᱚ ᱟᱢᱟᱜ ᱥᱟᱞᱟᱜ, ᱦᱮᱸ? ᱢᱟᱥᱮ, ᱢᱟᱥᱮ, ᱢᱟᱥᱮ᱾ ᱢᱟᱥᱮ, ᱢᱟᱥᱮ, ᱢᱟᱥᱮ᱾ ᱟᱢᱟᱜ ᱯᱷᱟᱸᱰᱨᱟ ᱚᱲᱮᱡ ᱜᱮ ᱪᱮ? ᱤᱧᱟᱹᱜ ᱯᱷᱟᱸᱰᱨᱟ ᱚᱲᱮᱡ ᱜᱮ᱾ ᱟᱹᱰᱤ ᱠᱚᱲᱟ ᱵᱤᱱ ᱢᱮᱪᱤᱝ ᱠᱟᱜᱼᱟ ᱭᱟ᱾ ᱫᱚ, ᱫᱚᱛᱚ ᱠᱚ ᱦᱚᱨᱚᱜ ᱢᱮ᱾ ᱟᱨ ᱛᱮᱦᱮᱧ ᱢᱟ ᱫᱤᱱᱚ ᱥᱟᱨᱟ ᱵᱟᱲᱜᱮ ᱨᱮᱜᱮ ᱠᱟᱹᱢᱤ ᱦᱩᱭᱮᱱᱟ᱾ ᱟᱨ ᱪᱮᱫ ᱞᱮᱠᱟ ᱠᱟᱹᱢᱤ ᱠᱮᱜᱼᱟᱹᱧ ᱚᱱᱟ ᱠᱚᱢᱟ ᱥᱟᱱᱟᱢᱤᱧ ᱩᱫᱩᱜᱟᱜ ᱯᱮᱭᱟ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱟᱠᱟᱱᱟ ᱠᱚᱢᱮᱱᱴ ᱵᱚᱠᱥ ᱨᱮ ᱛᱟᱵᱚᱱ ᱱᱤᱦᱟᱹᱛᱤ ᱞᱟᱹᱭ ᱯᱮ᱾ ᱟᱨ ᱚᱠᱚᱭ ᱵᱚᱭᱦᱟ ᱠᱚ ᱱᱤᱛ ᱫᱷᱟᱹᱵᱤᱡ ᱛᱮ ᱤᱧᱟᱹᱜ ᱪᱮᱱᱮᱞ ᱨᱮᱯᱮ ᱱᱟᱣᱟ ᱜᱮᱭᱟ, ᱩᱱᱠᱩ ᱠᱚᱫᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱢᱟᱲᱟᱝ ᱥᱮᱫ ᱛᱟᱦᱮᱸᱭᱮᱱᱟ ᱥᱟᱠᱨᱟᱛ, ᱦᱟᱹᱛᱤ ᱞᱮᱠᱟᱱ ᱥᱟᱠᱨᱟᱛ ᱯᱚᱨᱚᱵᱽ ᱪᱮᱫ ᱞᱮᱠᱟ ᱱᱟᱦᱟᱜ ᱵᱚᱱ ᱢᱟᱱᱟᱣᱟ, ᱚᱱᱟ ᱢᱟ ᱥᱟᱠᱨᱟᱛ ᱦᱤᱞᱳᱜ ᱜᱮ ᱱᱟᱦᱟᱜ ᱵᱩᱡᱷᱟᱹᱣ ᱧᱟᱢᱚᱜᱼᱟ᱾ ᱥᱟᱠᱨᱟᱛ ᱢᱟᱨᱠᱮᱴᱤᱝ ᱵᱟᱠᱷᱨᱟ ᱛᱮ ᱦᱟᱴ ᱠᱚᱨᱮ ᱡᱩᱫᱤ ᱵᱚᱱ ᱧᱟᱯᱟᱢᱟ, ᱢᱮᱱᱠᱷᱟᱱ ᱫᱚ ᱱᱟᱦᱟᱜ ᱵᱚᱭᱦᱟ ᱨᱚᱲ ᱫᱚᱵᱚᱱ ᱨᱚᱲ ᱥᱟᱰᱮᱜ ᱜᱮᱭᱟ, ᱦᱳᱭ ᱪᱮ? ᱟᱨ ᱤᱧ ᱢᱟ ᱱᱟᱦᱟᱜ ᱤᱧ ᱴᱷᱤᱠᱟᱹ ᱯᱮᱭᱟ ᱥᱮ ᱵᱟᱹᱧ ᱴᱷᱤᱠᱟᱹ ᱯᱮᱭᱟ, ᱠᱟᱹᱬᱤ ᱦᱚᱲ ᱠᱟᱹᱱᱟᱹᱧ ᱥᱮ, ᱤᱧ ᱫᱚ ᱱᱟᱦᱟᱜ ᱦᱚᱦᱚᱣᱟᱹᱧ ᱛᱟᱵᱚᱱ ᱯᱮ᱾ ᱟᱨ ᱟᱯᱮ ᱠᱚᱦᱚᱸ ᱡᱩᱫᱤᱧ ᱧᱮᱞ ᱴᱷᱤᱠᱟᱹ ᱯᱮᱭᱟ, ᱢᱮᱱᱠᱷᱟᱱ ᱫᱚ ᱱᱟᱦᱟᱜ ᱱᱤᱦᱟᱹᱛᱤᱧ ᱦᱚᱦᱚ ᱟᱯᱮ ᱜᱮᱭᱟ ᱟᱨ ᱞᱟᱹᱰᱩ ᱠᱚᱦᱚᱸᱧ ᱠᱤᱨᱤᱧ ᱦᱚᱪᱚ ᱯᱮ ᱜᱮᱭᱟ᱾ ᱟᱨ ᱟᱯᱮ ᱦᱚᱸ ᱡᱩᱫᱤ ᱯᱮ ᱦᱚᱦᱚ ᱧᱟᱢᱤᱧ, ᱢᱟᱱᱮ ᱦᱚᱦᱚᱣᱟᱹᱧ ᱠᱷᱟᱱ ᱫᱚ ᱱᱟᱦᱟᱜ ᱯᱮ ᱠᱤᱨᱤᱧ ᱟᱯᱮ ᱜᱤᱭᱟᱹᱧ ᱞᱟᱹᱰᱩ ᱠᱚ᱾ ᱟᱫᱚ ᱡᱮᱛᱮ ᱦᱚᱲ ᱜᱮᱵᱚᱱ ᱠᱤᱯᱨᱤᱧᱟ, ᱦᱳᱭ ᱪᱮ? ᱤᱧ ᱦᱚᱸ ᱠᱤᱨᱤᱧᱟᱹᱧ ᱯᱮ, ᱟᱯᱮ ᱦᱚᱸᱧ ᱠᱤᱨᱤᱧ ᱟᱯᱮᱭᱟ᱾ ᱟᱨ ᱚᱠᱟ ᱨᱮ ᱱᱟᱦᱟᱜ ᱤᱧ ᱥᱮᱱᱚᱜ ᱠᱟᱱᱟ, ᱩᱫᱽᱲᱟᱹ ᱦᱟᱴᱤᱧ ᱥᱮᱱᱚᱜ ᱠᱟᱱᱟ ᱥᱮ ᱠᱷᱩᱴᱟᱹ ᱦᱟᱴᱤᱧ ᱥᱮᱱᱚᱜ ᱠᱟᱱᱟ? ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚ ᱠᱮᱜᱼᱟ᱾ ᱟᱨ ᱫᱚᱦᱲᱟ ᱥᱟᱱᱟᱢ ᱠᱚᱜᱮ ᱡᱚᱦᱟᱨ᱾